ᱜᱚᱲᱚᱢᱤᱧ ᱦᱟᱲᱟᱢ ᱛᱟᱠᱚ ᱦᱚᱸ ᱚᱱᱟ ᱨᱮᱜᱮ ᱠᱚ ᱜᱩᱡᱽᱨᱟᱹᱣ ᱮᱱᱟ, ᱱᱤᱛᱚᱜ ᱦᱚᱧᱦᱟᱨᱤᱧ ᱦᱚᱸ ᱚᱱᱟ ᱨᱮᱜᱮ ᱜᱩᱡᱽᱨᱟᱹᱜ ᱠᱟᱱᱟ᱾ ᱱᱤᱛᱚᱜ ᱫᱚ ᱱᱚᱸᱰᱮ ᱠᱷᱚᱡ ᱠᱚ ᱞᱟᱜᱟᱭᱮᱫ ᱞᱮᱭᱟ᱾ ᱚᱲᱟᱜ ᱠᱷᱚᱡ ᱦᱚᱦᱚ ᱤᱫᱤ ᱠᱟᱛᱮ ᱜᱮ ᱦᱟᱸᱰᱮ ᱫᱚᱠᱚ ᱛᱚᱞ ᱟᱠᱟᱫᱮ᱾ ᱫᱩᱠᱷᱚᱫ ᱜᱷᱚᱴᱱᱟ ᱢᱮᱛᱟᱭᱟ, ᱦᱟᱦᱟᱲᱟᱢ ᱟᱹᱭᱠᱟᱹᱣᱟ ᱱᱤᱭᱟᱹ ᱠᱷᱚᱵᱚᱨ ᱟᱸᱡᱚᱢ ᱛᱮ᱾ ᱱᱤᱭᱟᱹ ᱠᱷᱚᱵᱚᱨ ᱦᱚᱸᱧ ᱞᱟᱹᱭ ᱟᱯᱮ ᱠᱟᱱᱟ, ᱥᱮ ᱯᱮ ᱧᱮᱞ ᱠᱮᱫ ᱜᱮᱭᱟ ᱛᱷᱚᱲᱟ ᱡᱷᱟᱞᱟᱠ᱾ ᱱᱤᱭᱟᱹ ᱫᱚ ᱠᱟᱱᱟ ᱟᱛᱳ ᱫᱚ ᱵᱟᱜᱽᱡᱟᱱᱟ, ᱛᱷᱟᱱᱟ ᱢᱟᱱᱥᱟᱦᱤ ᱯᱟᱲᱟᱜ ᱠᱟᱱᱟ, ᱡᱮᱞᱟ ᱠᱟᱴᱷᱤᱭᱟᱨ, ᱵᱤᱦᱟᱨ᱾ ᱱᱤᱭᱟᱹ ᱢᱤᱫᱴᱮᱱ ᱥᱚᱨᱠᱟᱨᱤ ᱰᱤᱸᱰᱟᱹ ᱠᱟᱱᱟ᱾ ᱟᱫᱚ ᱟᱭᱢᱟ ᱫᱤᱱ ᱠᱷᱚᱡ, ᱯᱮ ᱯᱩᱱ ᱯᱤᱲᱦᱤ ᱠᱷᱚᱡ ᱢᱤᱫᱴᱮᱱ ᱯᱚᱨᱤᱵᱟᱨ ᱚᱸᱰᱮ ᱠᱷᱚᱡ ᱛᱟᱦᱮᱱ ᱠᱟᱱᱟ, ᱚᱱᱟ ᱰᱤᱸᱰᱟᱹ ᱨᱮᱫᱚ᱾ ᱚᱱᱟ ᱰᱤᱸᱰᱟᱹ ᱨᱮᱜᱮ ᱟᱡ ᱨᱮᱱ ᱢᱟᱞ ᱡᱟᱞᱮ ᱛᱚᱞᱮᱫ ᱠᱚᱣᱟ᱾ ᱟᱯᱮ ᱯᱮ ᱧᱮᱞ ᱧᱟᱢᱮᱫ ᱠᱟᱱ ᱜᱮᱭᱟ ᱡᱮ ᱟᱭᱟᱜ ᱵᱮᱠᱜᱨᱟᱣᱩᱱᱰ ᱨᱮ ᱢᱮᱱᱟᱜᱼᱟ᱾ ᱱᱤᱭᱟᱹ ᱫᱚ ᱜᱟᱹᱭ ᱠᱚ ᱢᱮᱱᱟᱜ ᱠᱚᱣᱟ, ᱢᱟᱞ ᱡᱟᱞ ᱠᱚ ᱢᱮᱱᱟᱜ ᱠᱚᱣᱟ, ᱱᱚᱸᱰᱮ ᱠᱚ ᱛᱚᱞᱮᱫ ᱠᱚᱣᱟ, ᱥᱮᱫᱟᱭ ᱠᱷᱚᱱ ᱠᱚ ᱛᱚᱞ ᱟᱹᱜᱩᱭᱮᱫ ᱠᱚᱣᱟ᱾ ᱞᱮᱠᱤᱱ ᱚᱠᱚᱭ ᱵᱤᱨᱳᱫᱷᱤ ᱯᱟᱨᱴᱤ ᱠᱟᱱ, ᱩᱱᱤᱭᱟᱜ ᱚᱛ ᱞᱟᱛᱟᱨ ᱥᱮᱫ ᱢᱮᱱᱟᱜᱼᱟ, ᱟᱨ ᱚᱠᱚᱭ ᱛᱟᱦᱮᱸ ᱦᱤᱡᱩᱜ ᱠᱟᱱ, ᱩᱱᱤ ᱪᱮᱛᱟᱱ ᱥᱮᱫ ᱢᱮᱱᱟᱜᱼᱟ᱾ ᱚᱠᱚᱭ ᱞᱟᱛᱟᱨ ᱥᱮᱫ ᱚᱛ ᱢᱮᱱᱟᱜ ᱛᱟᱭ, ᱩᱱᱤ ᱫᱚᱭ ᱢᱮᱱᱫᱟ, "ᱱᱤᱭᱟᱹ ᱦᱚᱸ ᱤᱧᱟᱹᱜ ᱠᱟᱱ ᱜᱮᱭᱟ᱾" ᱟᱨ ᱱᱩᱠᱩ ᱡᱩᱜᱽ ᱠᱷᱚᱡ ᱠᱚ ᱛᱟᱦᱮᱱ ᱠᱟᱱ ᱠᱷᱟᱡ, 60-70 ᱥᱟᱞ ᱠᱷᱚᱡ ᱠᱚ ᱛᱟᱦᱮᱱ ᱠᱟᱱᱟ ᱚᱸᱰᱮ ᱜᱮ, ᱚᱸᱰᱮ ᱜᱮᱠᱚ ᱞᱟᱹᱭ ᱮᱫᱟ, ᱟᱞᱮ ᱡᱚᱵ ᱯᱮ ᱯᱩᱱ ᱯᱤᱲᱦᱤ ᱛᱟᱵ ᱪᱟᱞᱟᱣ ᱮᱱ ᱛᱟᱞᱮ, ᱚᱸᱰᱮ ᱞᱮ ᱫᱩᱲᱩᱵ ᱛᱤᱸᱜᱩᱜ ᱠᱟᱱ ᱛᱟᱦᱮᱸᱫ, ᱚᱸᱰᱮ ᱜᱮᱞᱮ ᱜᱟᱹᱭ ᱢᱟᱞ ᱡᱟᱞᱮ ᱛᱚᱞᱮᱫ ᱠᱚᱣᱟ᱾ ᱟᱨ ᱚᱱᱟ ᱦᱚᱸ ᱥᱚᱨᱠᱟᱨᱤ ᱚᱛ ᱠᱟᱱᱟ᱾ ᱯᱩᱨᱟᱹ ᱜᱷᱚᱴᱱᱟ ᱟᱸᱡᱚᱢ ᱯᱮ, ᱯᱩᱨᱟᱹ ᱠᱚᱞ ᱨᱮᱠᱚᱨᱰᱤᱝ ᱤᱧ ᱜᱟᱞᱢᱟᱨᱟᱣ ᱠᱟᱫᱟ᱾ ᱟᱨ ᱥᱚᱸᱜᱮ ᱥᱚᱸᱜᱮ ᱛᱤᱧ ᱞᱟᱹᱭ ᱟᱯᱮ, ᱢᱤᱫᱴᱮᱱ ᱦᱟᱲᱟᱢ ᱦᱚᱲ ᱠᱟᱱᱟᱭ, ᱞᱟᱹᱴᱩ ᱵᱟ ᱞᱮᱠᱟᱱ ᱦᱚᱲ ᱠᱟᱱᱟᱭ, ᱩᱱᱤ ᱦᱚᱸᱠᱚ ᱠᱟᱴᱟ ᱨᱮᱠᱚ ᱛᱚᱞ ᱟᱠᱟᱫᱮᱭᱟ᱾ ᱥᱮ ᱯᱷᱳᱴᱳᱧ ᱩᱫᱩᱜ ᱟᱯᱮ ᱠᱟᱱᱟ, ᱯᱷᱳᱴᱳ ᱦᱚᱸᱧ ᱩᱫᱩᱜ ᱟᱯᱮ ᱠᱟᱱ ᱜᱮᱭᱟ, ᱚᱱᱟ ᱵᱷᱤᱰᱤᱭᱳ ᱵᱟᱹᱧ ᱧᱟᱢ ᱞᱮᱫᱟ, ᱯᱷᱳᱴᱳᱧ ᱧᱟᱢ ᱟᱠᱟᱫᱟ᱾ ᱟᱨ ᱯᱷᱳᱴᱳ ᱞᱟᱥᱴ ᱤᱧ ᱩᱫᱩᱜ ᱟᱯᱮᱭᱟ, ᱥᱮ ᱵᱷᱤᱰᱤᱭᱳ ᱯᱮ ᱧᱮᱞᱟ, ᱥᱮ ᱩᱱᱠᱩ ᱠᱚᱞ ᱨᱮᱠᱚᱨᱰ ᱛᱤᱧ ᱜᱟᱞᱢᱟᱨᱟᱣ ᱟᱠᱟᱫᱟ, ᱩᱱᱠᱩ ᱪᱮᱫ ᱠᱚᱠᱚ ᱜᱟᱞᱢᱟᱨᱟᱣ ᱟᱠᱟᱫᱟ, ᱪᱮᱫ ᱠᱚᱠᱚ ᱨᱚᱲ ᱟᱠᱟᱫᱟ ᱟᱯᱮ ᱫᱤᱥᱚᱢ ᱦᱚᱲ ᱥᱟᱢᱟᱝ ᱨᱮ, ᱡᱮ ᱵᱚᱞᱮ ᱫᱤᱥᱚᱢ ᱦᱚᱲ ᱥᱟᱢᱟᱝ ᱨᱮ ᱱᱤᱭᱟᱹ ᱠᱟᱛᱷᱟ ᱞᱮ ᱫᱚᱦᱚᱭᱟ, ᱟᱞᱮᱭᱟᱜ ᱱᱮᱭᱟᱭ ᱞᱮ ᱠᱷᱚᱡᱚᱜ ᱠᱟᱱᱟ᱾ ᱟᱭᱢᱟ ᱫᱤᱱ ᱠᱷᱚᱡ ᱞᱮ ᱱᱚᱰᱮ ᱞᱮ ᱛᱟᱦᱮᱱ ᱠᱟᱱᱟ, ᱞᱮᱠᱤᱱ ᱱᱩᱠᱩ ᱦᱚᱲ ᱟᱞᱮ ᱡᱚᱵᱚᱨᱡᱚᱥᱛᱤ ᱠᱚ ᱦᱟᱢᱮᱴᱮᱫ ᱞᱮᱭᱟ᱾ ᱟᱨ ᱩᱱᱠᱩ ᱫᱚ ᱟᱭᱢᱟ ᱦᱚᱲ ᱦᱮᱱᱟᱜ ᱠᱚᱣᱟ, ᱵᱤᱨᱳᱫᱷᱤ ᱯᱟᱨᱴᱤ ᱫᱚ ᱚᱱᱠᱟᱭ ᱫᱟᱠᱚ, ᱵᱤᱨᱳᱫᱷᱤ ᱯᱟᱨᱴᱤ ᱫᱚ ᱟᱭᱢᱟ ᱦᱚᱲ ᱦᱮᱱᱟᱜ ᱠᱚᱣᱟ, ᱟᱞᱮ ᱫᱚ ᱢᱤᱫ ᱯᱚᱨᱤᱵᱟᱨ ᱜᱮᱭᱟᱞᱮ᱾ ᱚᱱᱟ ᱦᱚᱸ ᱢᱤᱫᱴᱮᱡ ᱡᱩᱨᱤ ᱛᱟᱭ ᱫᱚᱭ ᱪᱟᱞᱟᱣ ᱠᱟᱱᱟ, ᱵᱟᱦᱨᱮ ᱠᱷᱟᱴᱟᱜ ᱠᱟᱱᱟᱭ, ᱞᱮᱠᱤᱱ ᱢᱤᱫᱴᱮᱡ ᱟᱭᱳ ᱡᱚᱱᱟ ᱢᱮᱱᱟᱭᱟ, ᱟᱨ ᱥᱚᱸᱜᱮ ᱛᱮ ᱦᱚᱧᱦᱟᱨ ᱵᱟᱵᱟ ᱢᱮᱱᱟᱭᱟ, ᱚᱱᱠᱟᱭ ᱢᱮᱱᱮᱫ ᱠᱟᱱᱟ᱾ ᱯᱩᱨᱟᱹ ᱧᱮᱞ ᱯᱮ ᱵᱷᱤᱰᱤᱭᱳ ᱟᱨ ᱯᱩᱨᱟᱹ ᱥᱮᱭᱟᱨ ᱯᱮ᱾ ᱟᱢᱟᱜ ᱡᱟᱭᱜᱟ ᱠᱟᱱᱟ, ᱩᱱᱠᱩ ᱞᱟᱹᱴᱩ ᱵᱷᱤᱰᱤᱭᱳ ᱠᱚᱢᱮ ᱢᱚᱡᱽ ᱛᱮ᱾ ᱟᱢᱟᱜ ᱢᱟ ᱦᱚᱯᱚᱱ ᱠᱟᱱᱟ, ᱟᱢᱟᱜ ᱦᱮᱸ, ᱫᱟᱞ ᱠᱚᱦᱚᱸ ᱦᱩᱭ ᱵᱟᱲᱟ ᱟᱠᱟᱱ ᱜᱮᱭᱟ ᱱᱚᱰᱮ, ᱚᱱᱟ ᱵᱟᱜᱽᱡᱟᱱᱦᱟ᱾ ᱦᱮᱸ᱾ ᱵᱟᱜᱽᱡᱟᱱᱦᱟ ᱟᱹᱛᱩ ᱨᱮ ᱱᱚᱰᱮ᱾ ᱦᱮᱸ᱾ ᱟᱫᱚ ᱚᱱᱟ ᱮᱱᱛᱮ ᱦᱚᱞᱟ ᱠᱷᱚᱡ ᱤᱭᱟᱹ ᱫᱚ ᱪᱟᱞᱟᱜ ᱠᱟᱱᱟ, ᱵᱚᱞᱮ ᱟᱞᱮ ᱫᱚ ᱵᱤᱦᱟᱨ ᱥᱚᱨᱠᱟᱨ ᱡᱚᱢᱤ ᱨᱮ ᱢᱮᱱᱟᱜ ᱞᱮᱭᱟ, ᱚᱱᱟ 50-60 ᱵᱚᱨᱥᱚ ᱠᱷᱚᱡ ᱚᱱᱟ ᱨᱮᱞᱮ ᱛᱟᱦᱮᱸ ᱦᱮᱡ ᱟᱠᱟᱱᱟ᱾ ᱩᱱᱠᱩ ᱜᱚᱲᱚᱢᱤᱧ ᱦᱟᱲᱟᱢ ᱛᱟᱠᱚ ᱦᱚᱸ ᱚᱱᱟ ᱨᱮᱜᱮ ᱠᱚ ᱜᱩᱡᱽᱨᱟᱹᱣ ᱮᱱᱟ, ᱱᱤᱛᱚᱜ ᱦᱚᱧᱦᱟᱨᱤᱧ ᱦᱚᱸ ᱚᱱᱟ ᱨᱮᱜᱮ ᱜᱩᱡᱽᱨᱟᱹᱜ ᱠᱟᱱᱟ᱾ ᱱᱤᱛᱚᱜ ᱫᱚ ᱱᱚᱰᱮ ᱠᱷᱚᱡ ᱠᱚ ᱞᱟᱜᱟᱭᱮᱫ ᱞᱮᱭᱟ᱾ ᱞᱟᱜᱟᱭᱮᱫ ᱞᱮᱭᱟ ᱠᱚ᱾ ᱦᱚᱞᱟ ᱠᱷᱚᱡ ᱦᱮᱡ ᱠᱟᱛᱮ, ᱦᱚᱞᱟ ᱠᱷᱚᱡ ᱯᱩᱨᱟᱹ ᱚᱱᱟ ᱴᱟᱹᱴᱤ, ᱦᱚᱞᱟ ᱴᱟᱹᱴᱤ ᱠᱟᱱᱟ, ᱪᱮᱫ ᱠᱟᱱᱟ, ᱴᱤᱱ ᱨᱮᱭᱟᱜ ᱴᱟᱹᱴᱤ ᱠᱚ ᱦᱮᱡ ᱠᱟᱛᱮ ᱯᱩᱨᱟᱹ ᱡᱟᱵᱨᱟᱱ ᱚᱸᱰᱮ ᱠᱚ ᱮᱥᱮᱫ ᱠᱮᱫᱟ ᱠᱚ, ᱤᱭᱟᱹ ᱠᱮᱫᱟ ᱠᱚ᱾ ᱟᱨ ᱯᱩᱨᱟᱹ ᱜᱟᱹᱞᱤ ᱜᱟᱞᱚᱪ, ᱯᱩᱨᱟᱹ ᱦᱟᱹᱥᱩᱣᱟᱹ ᱰᱟᱵᱷᱟ ᱞᱟᱹᱭ ᱛᱮᱠᱚ ᱦᱮᱡ ᱠᱟᱱᱟ, ᱡᱟᱦᱟᱸᱭᱴᱟᱜ ᱜᱮᱠᱚ ᱨᱚᱲᱟ, ᱡᱟᱦᱟᱸᱭᱴᱟᱜ ᱜᱮᱠᱚ ᱤᱭᱟᱹ, ᱚᱱᱟ ᱩᱱᱠᱩ ᱜᱮᱵᱚᱱ ᱢᱟᱜ ᱜᱚᱡ ᱠᱚᱣᱟ, ᱤᱭᱟᱹ ᱠᱚᱣᱟ, ᱦᱟᱱᱠᱟ ᱠᱚᱣᱟ, ᱱᱚᱝᱠᱟ ᱠᱚᱣᱟ᱾ ᱵᱚᱦᱩᱛ ᱵᱟᱫ ᱮᱜᱮᱨ ᱦᱚᱴᱚ ᱠᱟᱫᱟ ᱠᱚ ᱟᱨ ᱠᱚ ᱜᱷᱮᱨᱟᱱ ᱮᱥᱮᱫ ᱦᱚᱴᱚ ᱠᱟᱫᱟ᱾ ᱟᱞᱮ ᱞᱮ ᱨᱚᱠᱟᱣ ᱠᱮᱫ ᱠᱚᱣᱟ, ᱵᱟᱠᱚ ᱨᱚᱠᱟᱣ ᱞᱮᱱᱟ᱾ ᱡᱟᱦᱟᱸᱭ ᱛᱮ ᱫᱟᱫᱟᱞ ᱠᱚ ᱧᱤᱨ ᱞᱟᱴᱠᱟᱜ ᱠᱟᱱᱟ᱾ ᱤᱥᱠᱮ ᱵᱟᱫ ᱚᱱᱟ ᱵᱤᱛᱟᱹᱣ ᱵᱟᱲᱟᱭᱮᱱᱟ, ᱟᱞᱮ ᱫᱚ ᱪᱮᱫ ᱦᱚᱸ ᱵᱟᱞᱮ ᱢᱮᱛᱟᱜ ᱠᱚᱣᱟ, ᱵᱟᱠᱚ ᱢᱟᱱᱟᱣ ᱞᱮᱱᱠᱷᱟᱱ ᱵᱟᱞᱮ ᱢᱮᱛᱟᱜ ᱠᱚᱣᱟ᱾ ᱤᱥᱠᱮ ᱵᱟᱫ ᱛᱤᱦᱤᱧ ᱫᱚ ᱟᱨᱦᱚᱸ ᱠᱩᱞᱦᱤ ᱫᱩᱲᱩᱵ ᱠᱚ ᱦᱚᱦᱚ ᱠᱮᱫᱟ, ᱠᱩᱞᱦᱤ ᱫᱩᱲᱩᱵ ᱨᱮᱠᱚ ᱦᱚᱦᱚ ᱠᱮᱫ ᱠᱷᱟᱡ ᱫᱚ ᱮᱱᱛᱮᱫ ᱪᱟᱞᱟᱣ ᱮᱱᱟ᱾ ᱦᱚᱧᱦᱟᱨ ᱵᱟᱵᱟᱭ ᱪᱟᱞᱟᱣ ᱮᱱ ᱛᱤᱧᱟ ᱚᱸᱰᱮ ᱠᱩᱞᱦᱤ ᱫᱩᱲᱩᱵ ᱨᱮ, ᱚᱸᱰᱮ ᱠᱚ ᱢᱮᱛᱟᱭ ᱠᱟᱱᱟ, ᱜᱟᱞᱢᱟᱨᱟᱣ ᱠᱮᱫᱟ ᱠᱚ ᱪᱮᱫ ᱠᱚᱪᱚ, ᱮᱱᱛᱮᱫ ᱩᱱᱟᱹᱜ ᱫᱚ ᱤᱧ ᱦᱚᱸ ᱦᱳᱭ᱾ ᱛᱟᱭᱚᱢ ᱛᱮ ᱜᱟᱞᱢᱟᱨᱟᱣ ᱪᱮᱫ ᱠᱚᱠᱚ ᱤᱭᱟᱹ ᱵᱟᱲᱟ ᱠᱮᱫᱟ, ᱢᱮᱱ ᱫᱟᱠᱚ, "ᱟᱲᱟᱜᱽ ᱢᱮ, ᱚᱪᱚᱜᱽ ᱢᱮ, ᱟᱨ ᱠᱷᱟᱡ ᱫᱚ ᱱᱚᱸᱰᱮ ᱠᱷᱚᱡ ᱠᱷᱟᱹᱞᱤ ᱦᱩᱭᱩᱜ ᱛᱟᱢᱟ ᱚᱲᱟᱜ ᱫᱩᱣᱟᱹᱨ᱾ ᱟᱨ ᱚᱪᱚᱜ ᱞᱮ ᱢᱮᱛᱟᱢ ᱠᱟᱱᱟ, ᱚᱪᱚᱜᱽ ᱢᱮ, ᱵᱟᱢ ᱚᱪᱚᱜᱽ ᱠᱷᱟᱡ ᱠᱩᱲᱠᱤ ᱛᱟᱢᱟ ᱞᱮ ᱚᱲᱟᱜ ᱠᱚ, ᱛᱤᱱᱟᱹᱜ ᱢᱮᱱᱟᱜ ᱥᱟᱢᱟᱱ ᱴᱟᱢᱟᱱ ᱡᱚᱛᱚ ᱨᱳᱰ ᱨᱮ ᱩᱰᱩᱠ ᱜᱤᱰᱤ ᱠᱟᱜ ᱦᱩᱭᱩᱜᱼᱟ ᱱᱤᱭᱟᱹ ᱚᱲᱟᱜ ᱨᱮ᱾" ᱚᱱᱠᱟ ᱠᱚ ᱫᱷᱟᱢᱠᱤ ᱠᱚ ᱮᱢᱟᱣᱟᱞᱮ ᱠᱟᱱᱟ, ᱱᱚᱸᱰᱮ ᱦᱮᱡ ᱠᱟᱛᱮ, ᱚᱲᱟᱜ ᱨᱮᱦᱚᱸ ᱦᱮᱡ ᱠᱟᱛᱮ, ᱚᱲᱟᱜ ᱫᱷᱟᱹᱨᱤᱡ ᱦᱮᱡ ᱠᱟᱛᱮ᱾ ᱟᱪᱪᱷᱟ᱾ ᱚᱱᱠᱟ ᱫᱷᱟᱢᱠᱤ ᱠᱚ ᱮᱢᱟᱜ ᱞᱮᱠᱷᱟᱡ, ᱛᱟᱭᱚᱢ ᱛᱮ ᱟᱞᱮ ᱫᱚ ᱵᱟᱞᱮ ᱨᱚᱲ ᱞᱮᱫᱟ ᱪᱮᱫ ᱦᱚᱸ᱾ ᱦᱮᱸ, ᱵᱟᱞᱮ ᱨᱚᱲ ᱞᱮᱫ ᱠᱷᱟᱡ ᱫᱚ, ᱛᱟᱭᱚᱢ ᱛᱮ ᱦᱚᱧᱦᱟᱨ ᱵᱟᱵᱟ ᱫᱚ ᱟᱨᱦᱚᱸ ᱚᱲᱟᱜ ᱛᱮ ᱦᱮᱡ ᱮᱱᱟ ᱩᱱᱤ᱾ ᱱᱚᱸᱰᱮ ᱚᱲᱟᱜ ᱛᱮ ᱦᱮᱡ ᱮᱱ ᱠᱷᱟᱡ ᱫᱚ, ᱩᱱᱤ ᱮᱱᱛᱮ ᱦᱮᱡ ᱮᱱ ᱠᱷᱟᱡ ᱟᱨᱦᱚᱸ ᱮᱱᱛᱮ ᱪᱮᱫ ᱠᱚᱪᱚ ᱜᱟᱞᱢᱟᱨᱟᱣ ᱵᱟᱲᱟᱭ ᱛᱮᱜᱮ 5-10 ᱢᱤᱱᱤᱴ, 15 ᱢᱤᱱᱤᱴ ᱜᱟᱱ ᱫᱚ ᱦᱩᱭ ᱮᱱᱟ᱾ ᱵᱟᱝ, ᱦᱩᱭᱮᱱ ᱠᱷᱟᱡ ᱱᱚᱰᱮ ᱢᱮᱱᱮᱫ ᱛᱟᱦᱮᱸᱫ ᱵᱚᱞᱮ ᱠᱚ ᱫᱚᱨᱵᱟᱨ ᱠᱚ ᱫᱩᱲᱩᱵ ᱞᱮᱱᱟ, ᱫᱚᱨᱵᱟᱨ ᱨᱮ ᱪᱮᱫ ᱠᱚ ᱵᱤᱪᱟᱹᱨ ᱵᱟᱲᱟ ᱠᱮᱫᱟ? ᱱᱟᱥᱮ ᱱᱤᱭᱟᱹ ᱵᱟᱝ ᱵᱩᱡᱷᱟᱹᱣ ᱞᱮᱱᱟ᱾ ᱦᱮᱸ, ᱫᱚᱨᱵᱟᱨ ᱨᱮᱫᱚ ᱠᱚ ᱢᱮᱛᱟᱭ ᱠᱟᱱᱟ, ᱚᱱᱟ ᱜᱮᱠᱚ ᱢᱮᱛᱟᱭ ᱠᱟᱱᱟ, ᱚᱸᱰᱮ ᱦᱚᱸ ᱚᱱᱟ ᱠᱚ ᱢᱮᱛᱟᱭ ᱠᱟᱱᱟ, ᱵᱚᱞᱮ, "ᱠᱷᱟᱹᱞᱤ ᱢᱮ, ᱟᱨ ᱠᱷᱟᱡ ᱫᱚ ᱱᱚᱰᱮ ᱠᱷᱚᱡ ᱫᱚᱞᱮ ᱚᱪᱚᱜ ᱢᱮᱭᱟ ᱟᱢ ᱫᱚ᱾ ᱱᱤᱭᱟᱹ ᱫᱚ ᱱᱚᱰᱮ ᱯᱷᱤᱞᱰ ᱵᱮᱱᱟᱜᱼᱟ, ᱱᱤᱭᱟᱹ ᱚᱲᱟᱜ ᱞᱮ ᱚᱪᱚᱜ, ᱚᱸᱰᱮ ᱚᱱᱟ ᱚᱲᱟᱜ ᱞᱮ ᱚᱪᱚᱜᱟ, ᱟᱨ ᱱᱤᱭᱟᱹ ᱫᱚ ᱯᱷᱤᱞᱰ ᱵᱮᱱᱟᱜᱼᱟ᱾" ᱟᱪᱪᱷᱟ᱾ ᱚᱱᱠᱟ ᱵᱚᱞᱮ ᱜᱚᱴᱟ ᱜᱮᱠᱚ ᱚᱪᱚᱜ ᱮᱫ ᱞᱮᱭᱟ, ᱚᱲᱟᱜ ᱠᱚᱠᱚ ᱤᱭᱟᱹᱭ ᱛᱟᱞᱮᱭᱟ ᱵᱚᱞᱮ, ᱚᱸᱰᱮ ᱦᱚᱸ ᱚᱱᱟ ᱠᱟᱛᱷᱟ ᱜᱮᱠᱚ ᱨᱚᱲ ᱮᱫᱟ᱾ ᱟᱪᱪᱷᱟ᱾ ᱚᱸᱰᱮ ᱦᱚᱸ ᱚᱱᱟ ᱠᱟᱛᱷᱟ ᱠᱚ ᱤᱭᱟᱹ ᱠᱮᱫ ᱠᱷᱟᱡ ᱫᱚ ᱱᱩᱭ ᱱᱤᱦᱟᱨ ᱵᱟᱵᱟ ᱫᱚᱭ ᱢᱮᱱ ᱠᱮᱫᱟ, "ᱤᱧ ᱨᱮᱱ ᱠᱚᱲᱟ ᱦᱚᱸ ᱵᱟᱹᱱᱩᱭᱟ, ᱤᱧ ᱢᱚᱛᱚᱡ ᱜᱮ ᱢᱤᱱᱟᱹᱧᱟ, ᱤᱧ 5 ᱫᱤᱱ ᱨᱮᱭᱟᱜ ᱥᱚᱢᱚᱭ ᱤᱢᱟᱹᱧ ᱯᱮ᱾" 5 ᱫᱤᱱ ᱨᱮᱭᱟᱜ ᱥᱚᱢᱚᱭᱮ ᱠᱷᱚᱡᱽ ᱠᱮᱫ ᱠᱷᱟᱡ ᱫᱚ ᱩᱱᱠᱩ ᱫᱚ ᱵᱟᱠᱚ ᱮᱢᱚᱜ ᱠᱟᱱᱟ, ᱢᱮᱱ ᱫᱟᱠᱚ, "ᱵᱟᱝ, ᱛᱤᱦᱤᱧ ᱟᱢ ᱚᱪᱚᱜ ᱦᱩᱭᱩᱜ ᱛᱟᱢᱟ, ᱛᱤᱦᱤᱧ ᱠᱟᱹᱢᱤ ᱦᱩᱭᱩᱜ ᱛᱟᱢᱟ, ᱟᱨ ᱠᱷᱟᱡ ᱫᱚ ᱟᱞᱮ ᱫᱚ ᱵᱟᱞᱮ ᱤᱭᱟᱹᱭᱟ, ᱚᱲᱟᱜ ᱪᱟᱞᱟᱜ ᱟᱞᱮ, ᱥᱤᱫᱷᱟᱹ ᱚᱲᱟᱜ ᱞᱮ ᱠᱩᱲᱠᱤ ᱛᱟᱢᱟᱞᱮ᱾" ᱟᱪᱪᱷᱟ, ᱱᱚᱰᱮ ᱯᱷᱤᱞᱰ ᱞᱮ ᱵᱮᱱᱟᱣᱟ᱾ ᱟᱯᱮ ᱟᱛᱳ ᱨᱮᱱ ᱢᱟᱹᱡᱷᱤ ᱵᱟᱵᱟ ᱴᱷᱮᱱ ᱪᱟᱞᱟᱣ ᱞᱮᱱᱟ ᱥᱮ ᱵᱟᱝ ᱱᱤᱭᱟᱹ ᱠᱟᱛᱷᱟ ᱞᱟᱹᱭᱛᱮ? ᱦᱮᱸ, ᱱᱤᱭᱟᱹ ᱚᱸᱰᱮ ᱜᱟᱞᱢᱟᱨᱟᱣ ᱠᱷᱚᱡ, ᱦᱟᱯᱳᱭ ᱟᱸᱡᱚᱢ ᱞᱮᱢ ᱞᱟᱹᱭ ᱫᱟᱹᱧ, ᱱᱤᱭᱟᱹ ᱜᱟᱞᱢᱟᱨᱟᱣ ᱵᱷᱟᱜᱟᱣ ᱠᱟᱛᱮ, ᱛᱚ ᱛᱟᱨᱯᱚᱨᱮ ᱩᱱᱤ ᱦᱚᱧᱦᱟᱨ ᱵᱟᱵᱟ ᱚᱲᱟᱜ ᱛᱮ ᱦᱮᱡ ᱮᱱ ᱠᱷᱟᱡ ᱫᱚ 10 ᱢᱤᱱᱤᱴ, ᱪᱮᱫ ᱠᱚᱪᱚ ᱵᱚᱞᱮ ᱩᱴᱷᱤ ᱵᱟᱹᱭᱥᱤ ᱛᱟᱭᱚᱢ ᱛᱮ ᱩᱱᱤ ᱠᱚ ᱢᱮᱱ ᱠᱮᱫᱟ, ᱮᱱᱛᱮ ᱦᱚᱧᱦᱟᱨ ᱵᱟᱵᱟᱭ ᱢᱮᱱ ᱠᱮᱫᱟ, "5 ᱫᱤᱱ ᱨᱮᱭᱟᱜ ᱥᱚᱢᱚᱭ ᱤᱢᱟᱹᱧ ᱯᱮ, ᱤᱧ ᱫᱚ ᱱᱤᱭᱟᱹ ᱜᱮ ᱟᱯᱮ ᱴᱷᱮᱡ ᱠᱷᱚᱡ ᱤᱧ ᱠᱷᱚᱡᱚᱜᱚᱜ ᱠᱟᱱᱟ᱾" ᱛᱟᱭᱚᱢ ᱛᱮ ᱟᱛᱳ ᱢᱚᱬᱮ ᱦᱚᱲ ᱦᱚᱸ ᱢᱤᱫ ᱵᱟᱨ ᱦᱚᱲ ᱠᱚ ᱢᱮᱱ ᱠᱮᱫᱟ, "ᱦᱮᱸ ᱢᱟ ᱟᱪᱪᱷᱟ, ᱥᱚᱢᱚᱭᱮ ᱠᱷᱚᱡᱚᱜᱚᱜ ᱠᱟᱱ ᱠᱷᱟᱡ ᱫᱚ᱾" ᱱᱚᱰᱮ ᱦᱮᱡ ᱠᱟᱛᱮ ᱠᱚ ᱵᱤᱨᱳᱫ ᱮᱫ ᱞᱮ, ᱫᱟᱞ ᱮᱫ ᱞᱮ, ᱛᱚᱞ ᱮᱫ ᱞᱮ, ᱩᱱᱠᱩ ᱫᱚᱠᱚ ᱢᱮᱱᱫᱟ, "ᱵᱟᱝ, ᱮᱠᱫᱚᱢ ᱵᱟᱞᱮ ᱤᱭᱟᱹᱭᱟ, ᱵᱟᱞᱮ ᱟᱲᱟᱜᱟ, ᱛᱤᱦᱤᱧ ᱜᱮᱞᱮ ᱵᱤᱪᱟᱹᱨ ᱪᱷᱤᱸᱰᱟᱹᱣᱟ, ᱛᱤᱦᱤᱧ ᱜᱮ ᱱᱤᱭᱟᱹ ᱚᱲᱟᱜ ᱠᱚᱞᱮ ᱠᱩᱲᱠᱤᱭᱟᱞᱮ, ᱪᱤᱠᱟᱹᱭᱟᱞᱮ, ᱦᱟᱱᱠᱟᱭᱟᱞᱮ, ᱱᱚᱝᱠᱟᱭᱟᱞᱮ᱾" ᱟᱛᱳ ᱨᱮᱱ ᱦᱚᱲ ᱦᱚᱸ ᱢᱤᱫ ᱵᱟᱨ ᱚᱠᱚᱭ ᱠᱚᱪᱚ ᱠᱚ ᱨᱚᱲᱮᱫ ᱠᱟᱱ ᱜᱮᱭᱟ ᱱᱤᱭᱟᱹ ᱠᱟᱛᱷᱟ᱾ ᱛᱟᱭᱚᱢ ᱛᱮ ᱠᱚ, ᱩᱱᱤ ᱢᱟᱭ ᱦᱮᱡ ᱟᱠᱟᱱ, ᱩᱴᱷᱤ ᱵᱟᱹᱭᱥᱤ ᱠᱚ ᱠᱚᱭ ᱠᱮᱫᱮ ᱠᱷᱟᱡ ᱵᱟᱠᱚ ᱢᱟᱱᱟ, ᱮᱱᱛᱮ ᱩᱱᱠᱩ ᱫᱚ ᱵᱟᱠᱚ ᱢᱟᱱᱟᱣ ᱞᱮᱱᱟ᱾ ᱟᱛᱳ ᱢᱚᱬᱮ ᱦᱚᱲ ᱫᱚᱠᱚ ᱢᱮᱱ ᱠᱮᱫᱟ, "ᱦᱮᱸ ᱢᱟ, 5 ᱫᱤᱱ ᱵᱟᱫ ᱵᱟᱢ ᱜᱟᱞᱢᱟᱨᱟᱣ ᱦᱚᱪᱚᱭ ᱠᱷᱟᱡ ᱫᱚ ᱠᱚ ᱚᱪᱚᱜ ᱛᱟᱢᱟ᱾" ᱚᱱᱠᱟ ᱩᱱᱟᱹᱜ ᱜᱟᱱ ᱚᱸᱰᱮ ᱩᱱᱠᱩ ᱠᱚ ᱨᱚᱲ ᱠᱮᱫᱟ, ᱱᱩᱭ ᱫᱚ ᱢᱚᱬᱮ ᱦᱚᱲ ᱠᱚ ᱢᱮᱱ ᱠᱮᱫᱟ, ᱢᱚᱬᱮ ᱦᱚᱲ ᱠᱚ ᱢᱮᱱ ᱠᱮᱫᱟ ᱵᱚᱞᱮ 5 ᱫᱤᱱ ᱠᱷᱚᱱ ᱵᱟᱫ ᱚᱪᱚᱜ ᱢᱮ, ᱵᱟᱠᱷᱟᱡ ᱠᱚ ᱚᱪᱚᱜ ᱛᱟᱢᱟ, ᱟᱠᱚ ᱫᱚᱠᱚ ᱚᱪᱚᱜᱟ᱾ ᱦᱳᱭ, ᱦᱳᱭ᱾ ᱟᱪᱪᱷᱟ, ᱟᱪᱪᱷᱟ᱾ ᱦᱮᱸ, ᱚᱱᱠᱟ ᱠᱚ ᱢᱮᱱ ᱠᱮᱫ ᱠᱷᱟᱡ ᱫᱚ ᱱᱩᱭ ᱦᱚᱸ ᱦᱚᱧᱦᱟᱨ ᱵᱟᱵᱟ ᱦᱚᱸᱭ ᱦᱮᱡ ᱮᱱᱟ, ᱚᱱᱟ ᱩᱴᱷᱤ ᱵᱟᱹᱭᱥᱤ ᱠᱚ ᱠᱚᱭ ᱟᱠᱟᱱ ᱛᱟᱦᱮᱸᱫ ᱛᱮᱫᱚ ᱚᱲᱟᱜ ᱛᱮ ᱦᱮᱡ ᱮᱱᱟ᱾ ᱚᱱᱟ ᱤᱫᱤ ᱜᱮ ᱦᱮᱡ ᱟᱠᱟᱱ ᱛᱟᱦᱮᱸᱫ, 10-15 ᱢᱤᱱᱤᱴ ᱜᱟᱱ ᱞᱮᱴ ᱦᱩᱭᱮᱱ ᱠᱷᱟᱡ ᱫᱚ ᱢᱟᱹᱡᱷᱤ ᱦᱟᱲᱟᱢ ᱦᱮᱡ ᱠᱟᱛᱮ ᱟᱨᱦᱚᱸ ᱮ ᱦᱚᱦᱚ ᱤᱫᱤ ᱠᱮᱫᱮᱭᱟ᱾ ᱢᱮᱛᱟᱭ ᱠᱟᱱᱟ, "ᱫᱮᱞᱟ ᱯᱷᱟᱞᱱᱟ, ᱦᱟᱸᱰᱮ ᱠᱚ ᱠᱷᱚᱡᱮᱫ ᱢᱮᱭᱟ, ᱫᱮᱞᱟ, ᱵᱟᱝ ᱪᱟᱵᱟᱣ ᱠᱟᱱᱟ ᱜᱟᱞᱢᱟᱨᱟᱣ, ᱟᱨᱦᱚᱸ ᱪᱮᱫ ᱠᱚ ᱠᱷᱚᱡᱮᱫ ᱢᱮᱭᱟ?" ᱚᱱᱠᱟᱭ ᱢᱮᱛᱟᱣ ᱫᱮᱭᱟ, ᱟᱨᱦᱚᱸ ᱱᱚᱸᱰᱮ ᱠᱷᱚᱡ ᱦᱚᱦᱚ ᱤᱫᱤ ᱠᱮᱫᱮ ᱠᱷᱟᱡ, ᱱᱚᱸᱰᱮ ᱠᱷᱚᱡ ᱟᱨᱦᱚᱸ ᱚᱲᱟᱜ ᱠᱷᱚᱡ ᱦᱚᱦᱚ ᱤᱫᱤ ᱠᱟᱛᱮ ᱜᱮ ᱦᱟᱸᱰᱮ ᱫᱚᱠᱚ ᱛᱚᱞ ᱟᱠᱟᱫᱮ ᱛᱟᱦᱮᱸᱫ ᱟᱨᱦᱚᱸ᱾ ᱟᱨᱦᱚᱸ ᱠᱚ ᱛᱚᱞ ᱟᱠᱟᱫᱮᱭᱟ ᱵᱟᱫᱽ ᱨᱮᱦᱚᱸ? ᱦᱳᱭ, ᱵᱟᱫᱽ ᱨᱮ ᱚᱲᱟᱜ ᱠᱷᱚᱡ ᱦᱚᱦᱚ ᱤᱫᱤ ᱠᱟᱛᱮ᱾ ᱟᱪᱪᱷᱟ, ᱴᱷᱤᱠ ᱜᱮᱭᱟ᱾ ᱛᱚᱞ ᱠᱮᱫᱮᱭᱟ ᱠᱚ, ᱛᱟᱭᱚᱢ ᱛᱮ ᱛᱚᱞ ᱠᱮᱫᱮᱭᱟ, ᱩᱱᱤ ᱚᱸᱰᱮ ᱠᱚ ᱛᱚᱞ ᱦᱚᱴᱚ ᱠᱟᱫᱮᱭᱟ᱾ ᱟᱨᱦᱚᱸ ᱱᱩᱠᱩ ᱦᱚᱲ ᱮᱱᱛᱮ ᱩᱱᱠᱩ ᱚᱠᱚᱭ ᱵᱤᱨᱩᱫᱮᱫ ᱞᱮ, ᱚᱠᱚᱭ ᱠᱚ ᱤᱭᱟᱹᱱᱟ, ᱩᱱᱠᱩ ᱡᱚᱛᱚ ᱚᱸᱰᱮ ᱠᱷᱚᱡ ᱠᱚ ᱦᱮᱡ ᱥᱟᱢᱴᱟᱣ ᱮᱱᱟ ᱱᱚᱸᱰᱮ᱾ ᱛᱟᱭᱚᱢ ᱛᱮ ᱩᱱᱠᱩ ᱜᱟᱹᱭ ᱠᱚ, ᱢᱮᱨᱚᱢ ᱠᱚ, ᱚᱱᱟ ᱤᱭᱟᱹ ᱠᱚ, ᱥᱟᱦᱟᱱ ᱥᱟᱠᱟᱢ ᱠᱚ ᱛᱟᱦᱮᱸ ᱠᱟᱱ ᱛᱟᱞᱮᱭᱟ, ᱪᱮᱫ ᱠᱚᱪᱚ ᱥᱟᱢᱟᱱ ᱠᱚ, ᱚᱱᱟ ᱠᱚ ᱡᱚᱛᱚ ᱨᱳᱰ ᱨᱮᱠᱚ ᱪᱟᱯᱟᱫ ᱜᱤᱰᱤ ᱠᱟᱜ ᱛᱟᱞᱮᱭᱟ᱾ ᱟᱪᱪᱷᱟ᱾ ᱨᱳᱰ ᱨᱮᱠᱚ ᱪᱟᱯᱟᱫ ᱜᱤᱰᱤ ᱠᱟᱜ ᱛᱟᱞᱮ ᱠᱷᱟᱡ ᱫᱚ ᱤᱧ ᱫᱚ ᱪᱮᱫ ᱤᱧ ᱪᱤᱠᱟ ᱠᱮᱫᱟ, ᱢᱟᱹᱡᱷᱤ ᱦᱟᱲᱟᱢ ᱴᱷᱮᱡ ᱤᱧ ᱪᱟᱞᱟᱣ ᱮᱱᱟ᱾ ᱢᱟᱹᱡᱷᱤ ᱦᱟᱲᱟᱢ ᱴᱷᱮᱡ ᱤᱧ ᱪᱟᱞᱟᱣ ᱮᱱᱟ, ᱚᱸᱰᱮ ᱢᱤᱫ ᱵᱟᱨ ᱦᱚᱲ ᱦᱚᱸᱠᱚ ᱛᱟᱦᱮᱸ ᱠᱟᱱᱟ, ᱟᱹᱛᱩ ᱨᱮᱱ ᱠᱚ ᱫᱩᱲᱩᱵ ᱟᱠᱟᱱ ᱛᱟᱦᱮᱸᱜᱼᱟ, ᱧᱩ ᱡᱚᱡᱚᱢ ᱠᱟᱱ ᱛᱟᱦᱮᱸᱜ ᱟᱠᱚ, ᱦᱚᱧᱦᱟᱨᱤᱧ ᱦᱚᱸ ᱚᱸᱰᱮ ᱜᱮ ᱛᱟᱦᱮᱸ ᱠᱟᱱᱟ᱾ ᱤᱧ ᱢᱮᱛᱟ ᱫᱮᱭᱟ, "ᱦᱮᱸᱫᱟ ᱢᱟᱹᱡᱷᱤ ᱵᱟᱵᱟ, ᱦᱚᱸᱜᱼᱚᱭ ᱟᱢ ᱴᱷᱮᱡ ᱤᱧ ᱦᱮᱡ ᱟᱠᱟᱱ, ᱩᱱᱠᱩ ᱱᱤᱭᱟᱹ ᱚᱱᱟ ᱢᱟ ᱜᱟᱞᱢᱟᱨᱟᱣ ᱢᱟ ᱵᱟᱝ ᱦᱩᱭ ᱠᱟᱱ, ᱟᱯᱮ ᱢᱟᱯᱮ ᱢᱮᱱ ᱠᱮᱫ 5 ᱫᱤᱱ ᱨᱮᱭᱟᱜ, ᱦᱮᱸ ᱢᱟ ᱥᱚᱢᱚᱭ ᱞᱮ ᱮᱢᱟ ᱯᱮ ᱠᱟᱱᱟ, 5 ᱫᱤᱱ ᱨᱮ ᱵᱟᱭ ᱤᱭᱟᱹ ᱞᱮᱠᱷᱟᱡ ᱫᱚᱵᱚᱱ ᱚᱲᱟᱜ ᱠᱚᱵᱚᱱ ᱚᱪᱚᱜ ᱛᱟᱭᱟ᱾" ᱩᱱᱤ ᱢᱟᱹᱡᱷᱤ ᱦᱟᱲᱟᱢ ᱚᱱᱠᱟ ᱤᱧᱤᱧ ᱢᱮᱛᱟ ᱫᱮᱭᱟ᱾ ᱟᱪᱪᱷᱟ᱾ ᱤᱧ ᱚᱱᱠᱟᱧ ᱢᱮᱛᱟ ᱫᱮ ᱠᱷᱟᱡ ᱢᱟᱹᱡᱷᱤ ᱦᱟᱲᱟᱢ ᱤᱧᱮ ᱡᱚᱵᱟᱵ ᱟᱹᱫᱤᱧᱟ, ᱩᱱᱠᱩ ᱟᱠᱚᱣᱟᱜ ᱤᱭᱟᱹ ᱡᱟᱭᱜᱟ ᱠᱟᱱᱟ, ᱩᱱᱠᱩ ᱫᱚᱠᱚ ᱠᱷᱟᱹᱞᱤ ᱜᱮᱭᱟ, ᱤᱧ ᱫᱚ ᱵᱟᱹᱧ ᱵᱤᱪᱟᱹᱨ ᱛᱟᱯᱮᱭᱟ, ᱩᱱᱠᱩ ᱫᱚᱠᱚ ᱠᱷᱟᱹᱞᱤ ᱜᱮᱭᱟ, ᱤᱧ ᱫᱚ ᱵᱟᱹᱧ ᱢᱟᱱᱟ ᱫᱟᱲᱮᱭᱟᱠᱚ ᱠᱟᱱᱟ᱾ ᱚᱱᱟ ᱠᱟᱛᱷᱟᱭ ᱡᱚᱵᱟᱵ ᱟᱹᱫᱤᱧᱟ᱾ ᱦᱮᱸ, ᱱᱚᱰᱮ ᱢᱟᱹᱡᱷᱤ ᱦᱟᱲᱟᱢ ᱫᱚ ᱟᱫᱚ ᱩᱱᱟᱹᱜ ᱫᱤᱱ ᱠᱷᱚᱱ ᱵᱟᱭ ᱵᱟᱰᱟᱭᱟ, ᱱᱩᱱᱟᱹᱜ ᱫᱤᱱ ᱠᱷᱚᱱ ᱱᱩᱠᱩ ᱠᱚ ᱛᱟᱦᱮᱱ ᱠᱟᱱᱟ ᱱᱤᱭᱟᱹ ᱰᱤᱸᱰᱟᱹ ᱨᱮ? ᱱᱤᱭᱟᱹ ᱡᱮ ᱮᱠᱫᱚᱢᱮ ᱵᱟᱰᱟᱭ ᱜᱮᱭᱟ᱾ ᱦᱮᱸ? ᱵᱟᱰᱟᱭ ᱜᱮᱭᱟ ᱠᱚ᱾ ᱡᱚᱛᱚ ᱠᱚ ᱵᱟᱰᱟᱭ ᱜᱮᱭᱟ, ᱱᱚᱣᱟ ᱟᱛᱳ ᱨᱮ ᱱᱩᱱᱟᱹᱜ ᱫᱤᱱ ᱠᱷᱚᱱ ᱱᱩᱠᱩ ᱠᱚ ᱛᱟᱦᱮᱱ ᱠᱟᱱᱟ᱾ ᱡᱚᱛᱚ ᱠᱚ ᱵᱟᱰᱟᱭᱟ ᱵᱚᱞᱮ ᱟᱞᱮ ᱯᱟᱪᱟ, ᱦᱳᱭ, ᱟᱞᱮ ᱡᱚᱛᱚ ᱩᱱᱠᱩ ᱢᱟᱹᱡᱷᱤ ᱟᱛᱳ ᱨᱮᱱ ᱢᱚᱬᱮ ᱦᱚᱲ, ᱡᱮ ᱢᱟᱹᱡᱷᱤ ᱦᱟᱲᱟᱢ ᱢᱚᱬᱮ ᱦᱚᱲ ᱛᱤᱱᱟᱹᱜ ᱢᱮᱱᱟᱜ ᱠᱚ ᱟᱛᱳ ᱨᱮᱱ, ᱡᱚᱛᱚ ᱠᱚ ᱵᱟᱰᱟᱭ ᱜᱮᱭᱟ ᱵᱚᱞᱮ ᱱᱩᱠᱩ ᱫᱚ 50-60 ᱵᱚᱨᱥ ᱠᱷᱚᱡ ᱠᱚ ᱛᱟᱦᱮᱸ ᱦᱮᱡ ᱟᱠᱟᱱᱟ, ᱯᱤᱲᱦᱤ ᱩᱯᱚᱨ ᱯᱤᱲᱦᱤ ᱜᱩᱡᱽᱨᱟᱹᱜ ᱠᱟᱱᱟ᱾ ᱡᱚᱛᱚ ᱦᱚᱲ ᱠᱚ ᱵᱟᱰᱟᱭᱟ᱾ ᱦᱮᱸ᱾ ᱟᱪᱪᱷᱟ, ᱱᱤᱛᱚᱜ ᱟᱯᱮ ᱱᱤᱛᱚᱜ ᱯᱮ ᱡᱷᱟᱜᱽᱲᱟᱜ ᱠᱟᱱ ᱥᱮ ᱱᱤᱭᱟᱹ ᱠᱷᱮᱛ ᱵᱟᱵᱚᱫ ᱛᱮ ᱟᱯᱮᱭᱟᱜ ᱡᱮ ᱵᱤᱵᱟᱫ ᱢᱮᱱᱟᱜ, ᱩᱱᱠᱩ ᱠᱚᱣᱟᱜ ᱧᱩᱛᱩᱢ ᱫᱚ ᱪᱮᱫ ᱠᱟᱱ ᱛᱟᱠᱚᱣᱟ? ᱩᱱᱠᱩ ᱠᱚᱣᱟᱜ ᱧᱩᱛᱩᱢ ᱫᱚ ᱠᱟᱱᱟ, ᱢᱤᱫᱴᱮᱱ ᱫᱚ ᱠᱟᱹᱱᱦᱩ ᱦᱟᱸᱥᱫᱟ, ᱢᱤᱫᱴᱮᱱ ᱫᱚ ᱫᱩᱞᱟᱹ ᱦᱟᱸᱥᱫᱟ, ᱢᱤᱫᱴᱮᱱ ᱫᱚ ᱦᱟᱹᱧᱡᱟᱹ ᱦᱟᱸᱥᱫᱟ, ᱟᱨ ᱢᱤᱫᱴᱮᱱ ᱫᱚ ᱵᱟᱹᱡᱟᱹᱞ ᱦᱟᱸᱥᱫᱟ᱾ ᱟᱪᱪᱷᱟ᱾ ᱟᱡ ᱵᱟᱵᱟ ᱫᱚ ᱥᱟᱫᱷᱩ ᱦᱟᱸᱥᱫᱟ᱾ ᱛᱚᱵᱮ ᱟᱛᱳ ᱢᱚᱬᱮ ᱦᱚᱲ ᱱᱤᱛ ᱫᱚ ᱵᱟᱠᱚ ᱜᱚᱲᱚᱜ ᱠᱟᱱᱟ ᱥᱮ ᱪᱮᱫ ᱞᱮᱠᱟ? ᱵᱟᱝ, ᱟᱛᱳ ᱢᱚᱬᱮ ᱦᱚᱲ ᱦᱚᱸ ᱢᱤᱫᱴᱮᱱ ᱦᱚᱲ ᱦᱚᱸ ᱵᱟᱠᱚ ᱨᱚᱲ ᱜᱚᱲᱚ ᱟᱞᱮ ᱠᱟᱱᱟ, ᱵᱚᱞᱮ ᱱᱚᱝᱠᱟ ᱫᱚ ᱟᱞᱚᱯᱮ ᱠᱟᱹᱢᱤᱭᱟ, ᱵᱤᱪᱟᱹᱨ ᱫᱚ ᱵᱤᱪᱟᱹᱨ ᱠᱟᱱᱟ ᱥᱮ ᱪᱮᱫ, ᱚᱱᱟ ᱚᱱᱠᱟ ᱵᱟᱠᱚ ᱢᱟᱱᱟᱭᱮᱫ ᱠᱚ, ᱵᱚᱞᱮ ᱤᱱᱟᱹᱜ ᱤᱭᱟᱹ ᱫᱚ ᱟᱞᱚᱯᱮ ᱤᱭᱟᱹᱭᱟ᱾ ᱟᱯᱮ ᱠᱚ ᱫᱟᱞ ᱵᱟᱲᱟ ᱞᱮᱫ ᱯᱮᱭᱟ ᱥᱮ ᱡᱟᱦᱟᱸᱴᱟᱜ? ᱦᱮᱸ, ᱫᱟᱞ ᱟᱠᱟᱫ ᱞᱮᱭᱟ ᱠᱚ, ᱛᱮᱦᱤᱧ ᱦᱚᱸᱠᱚ ᱫᱟᱞ ᱟᱠᱟᱫ ᱞᱮᱭᱟ᱾ ᱪᱮᱫ ᱞᱮᱠᱟ ᱵᱚᱞᱮ ᱫᱟᱞ ᱫᱚ ᱪᱮᱫ ᱞᱮᱠᱟ? ᱵᱚᱞᱮ ᱨᱟᱪᱟᱜ ᱫᱟᱞ ᱛᱷᱟᱯᱟ ᱱᱚᱝᱠᱟ ᱤᱭᱟᱹ ᱜᱮ ᱵᱚᱞᱮ᱾ ᱚ, ᱟᱫᱚ ᱟᱜᱟᱨ ᱢᱟᱹᱡᱷᱤ ᱢᱚᱬᱮ ᱦᱚᱲ ᱵᱟᱠᱚ ᱟᱸᱡᱚᱢᱮᱫ ᱠᱟᱱ ᱠᱷᱟᱡ ᱫᱚ ᱟᱯᱮ ᱯᱮ ᱪᱟᱞᱟᱣ ᱞᱮᱱᱟ ᱤᱭᱟᱹ ᱛᱷᱟᱱᱟ ᱥᱮᱫ? ᱦᱮᱸ, ᱛᱷᱟᱱᱟ ᱛᱮᱞᱮ ᱪᱟᱞᱟᱣ ᱞᱮᱱ ᱜᱮᱭᱟ᱾ ᱛᱷᱟᱱᱟ ᱨᱮ ᱪᱮᱫ ᱠᱚ ᱢᱮᱱ ᱠᱮᱫᱟ? ᱛᱷᱟᱱᱟ ᱨᱮ ᱟᱵᱮᱫᱚᱱ ᱵᱟᱠᱚ ᱟᱛᱟᱝ ᱮᱫ ᱠᱟᱱ ᱛᱟᱦᱮᱸᱜᱼᱟ᱾ ᱛᱚᱵᱮ ᱤᱧ ᱢᱮᱱ ᱠᱮᱫᱟ, ᱟᱵᱮᱫᱚᱱ ᱵᱟᱯᱮ ᱟᱛᱟᱝ ᱮᱫ ᱠᱟᱱ ᱠᱷᱟᱡ, ᱛᱚᱵᱮ ᱤᱧ ᱟᱜᱮᱧ ᱵᱟᱲᱦᱟᱜ ᱠᱟᱱᱟ, ᱟᱯᱮ ᱪᱮᱫ ᱯᱮ ᱢᱮᱱᱫᱟ? ᱛᱟᱭᱚᱢ ᱛᱮ ᱢᱩᱠᱷᱤᱭᱟᱹ ᱠᱚᱣᱟᱜ ᱱᱚᱢᱵᱚᱨ ᱠᱚ ᱠᱩᱭᱟᱹᱧ ᱠᱟᱱᱟ, ᱢᱩᱠᱷᱤᱭᱟᱹᱣᱟᱜ ᱱᱚᱢᱵᱚᱨ ᱫᱮᱱ, ᱦᱟᱹᱱᱤᱭᱟᱜ ᱱᱚᱢᱵᱚᱨ ᱫᱮᱱ, ᱱᱩᱭᱟᱜ᱾ ᱤᱧ ᱢᱟ ᱵᱟᱹᱧ ᱵᱟᱰᱟᱭ ᱢᱩᱠᱷᱤᱭᱟᱹᱣᱟᱜ ᱱᱚᱢᱵᱚᱨ ᱢᱟ᱾ ᱛᱚᱵᱮᱧ ᱢᱮᱛᱟᱣ ᱫᱮᱭᱟ, ᱩᱱᱤ ᱛᱷᱟᱱᱟ ᱠᱷᱚᱡ ᱮ ᱢᱮᱱ ᱠᱮᱫᱟ, ᱩᱱᱤ ᱛᱷᱟᱱᱟ ᱠᱷᱚᱡ ᱮ ᱢᱮᱱᱫᱟ, ᱟᱵᱮᱫᱚᱱ ᱵᱟᱭ ᱟᱛᱟᱝ ᱮᱫ ᱠᱟᱱ ᱛᱟᱦᱮᱸᱜᱼᱟ᱾ ᱛᱷᱟᱱᱟ ᱠᱷᱚᱡ ᱮ ᱢᱮᱱᱫᱟ, ᱵᱚᱞᱮ, ᱟᱯᱮ ᱚᱱᱟ ᱡᱚᱢᱤᱱ ᱟᱲᱟᱜ ᱠᱟᱜ ᱯᱮ, ᱟᱯᱮ ᱩᱯᱚᱨ ᱨᱮ ᱞᱟᱲᱟᱭ ᱡᱷᱟᱜᱽᱲᱟ ᱵᱟᱝ ᱦᱩᱭᱩᱜᱼᱟ᱾ ᱟᱪᱪᱷᱟ᱾ ᱟᱫᱚ ᱤᱧ ᱢᱮᱛᱟᱣ ᱫᱮᱭᱟ, ᱤᱧ ᱢᱟ ᱵᱷᱩᱢᱤᱦᱤᱱ ᱜᱮ, ᱤᱧ ᱢᱟ ᱵᱤᱦᱟᱨ ᱥᱚᱨᱠᱟᱨ ᱨᱮ ᱢᱤᱱᱟᱹᱧ, ᱤᱧ ᱢᱟ ᱚᱠᱚᱭᱟᱜ ᱨᱮᱦᱚᱸ ᱵᱟᱹᱧ ᱪᱟᱞᱟᱣ ᱠᱟᱱ, 50-60 ᱵᱚᱨᱥᱚ ᱠᱷᱚᱡ ᱤᱧ ᱦᱮᱡ ᱟᱠᱟᱱ, ᱟᱨ ᱤᱧ ᱛᱟᱦᱮᱸ ᱦᱮᱡ ᱟᱠᱟᱱᱟ, ᱮᱱᱛᱮ ᱩᱱᱠᱩ ᱱᱤᱛᱚᱜ ᱦᱮᱡ ᱠᱟᱛᱮ ᱠᱚ ᱫᱟᱞ ᱛᱚᱞᱮᱫ ᱞᱮᱭᱟ, ᱩᱱᱠᱩ ᱩᱯᱚᱨ ᱨᱮᱢ ᱠᱟᱨᱣᱟᱦᱤᱭᱟ ᱥᱮ ᱵᱟᱢ ᱤᱭᱟᱹᱭᱟ? ᱟᱫᱚ ᱩᱱᱤ ᱫᱚᱭ ᱢᱮᱱᱫᱟ, ᱚᱱᱟ ᱡᱚᱢᱤᱱ ᱟᱲᱟᱜ ᱠᱟᱜ ᱯᱮ, ᱵᱟᱠᱚ ᱪᱤᱠᱟ ᱯᱮᱭᱟ ᱪᱮᱫ ᱦᱚᱸ᱾ ᱚᱠᱚᱭ? ᱛᱚᱨᱚᱜᱟᱭ ᱢᱮᱱᱫᱟ, ᱛᱚᱨᱚᱜᱟᱭ ᱢᱮᱱᱫᱟ? ᱦᱳᱭ᱾